ᱯᱷᱨᱮᱱᱰ, ᱱᱤᱛᱚᱜ ᱱᱚᱰᱮ ᱯᱟᱹᱠᱩᱲ ᱞᱮ ᱦᱮᱡ ᱠᱟᱱᱟ ᱟᱨ ᱢᱤᱫᱴᱮᱡ ᱫᱚᱠᱟᱱ ᱨᱮ ᱱᱚᱰᱮ ᱤᱭᱟᱨᱯᱷᱳᱱ ᱞᱮ ᱦᱟᱛᱟᱣ ᱮᱫᱟ ᱱᱩᱭ ᱠᱚᱲᱟ ᱞᱟᱹᱜᱤᱫ, ᱟᱨ ᱱᱩᱭ ᱦᱚᱸ ᱢᱮᱱᱟᱭᱟ ᱥᱚᱸᱜᱮ ᱨᱮ᱾ ᱟᱨ ᱱᱤᱛᱚᱜ ᱱᱚᱣᱟ ᱨᱳᱰ ᱫᱚ ᱱᱟᱦᱟᱜ ᱢᱮᱱᱟᱜᱼᱟ ᱱᱚᱰᱮ ᱤᱭᱟᱹ ᱨᱮ, ᱪᱮᱫ ᱠᱚ ᱢᱮᱱᱟ, ᱨᱮᱞᱣᱮ ᱥᱴᱮᱥᱚᱱ ᱥᱮᱫ ᱪᱟᱞᱟᱣ ᱠᱟᱱᱟ᱾ ᱢᱚᱱᱩ ᱢᱳᱵᱟᱭᱤᱞ ᱨᱤᱯᱮᱭᱟᱨᱤᱝ ᱥᱮᱱᱴᱟᱨ, ᱱᱚᱰᱮ ᱯᱮ ᱦᱟᱛᱟᱣ ᱫᱟᱲᱮᱭᱟᱜᱼᱟ᱾ ᱱᱚᱰᱮ ᱜᱮᱞᱮ ᱦᱟᱛᱟᱣ ᱠᱟᱫᱟ ᱱᱚᱣᱟ ᱤᱭᱟᱨᱯᱷᱳᱱ ᱫᱚ᱾ ᱟᱨ ᱱᱚᱰᱮ ᱫᱟᱬᱟ ᱵᱟᱲᱟᱭ ᱞᱮ ᱦᱮᱡ ᱠᱟᱱᱟ, ᱱᱚᱜᱼᱚᱭ ᱯᱮ ᱧᱮᱞ ᱫᱟᱲᱮᱭᱟᱜᱼᱟ᱾ ᱟᱨ ᱱᱚᱰᱮ ᱜᱮ ᱱᱚᱣᱟ ᱤᱭᱟᱨᱯᱷᱳᱱ ᱫᱚᱞᱮ ᱦᱟᱛᱟᱣ ᱠᱮᱫᱟ, ᱵᱞᱩᱴᱩᱛᱷ ᱵᱟᱞᱟ ᱤᱭᱟᱨᱯᱷᱳᱱ᱾ ᱟᱨ ᱱᱚᱜᱼᱚᱭ ᱯᱮ ᱧᱮᱞᱮᱫ ᱠᱟᱱ ᱱᱚᱣᱟ ᱤᱭᱟᱨᱯᱷᱳᱱ, ᱱᱚᱣᱟ ᱤᱭᱟᱨᱯᱷᱳᱱ ᱱᱚᱰᱮ ᱜᱤᱧ ᱦᱟᱛᱟᱣ ᱠᱟᱫᱟ᱾ ᱟᱨ ᱱᱚᱣᱟ ᱨᱮᱭᱟᱜ ᱫᱟᱢ ᱫᱚ ᱯᱟᱲᱟᱣ ᱠᱟᱱᱟ ᱢᱚᱴᱷᱮ 50 ᱨᱩᱯᱤᱥ, ᱭᱟᱱᱤ ᱠᱤ 50 ᱴᱟᱠᱟ ᱛᱮ ᱱᱚᱣᱟ ᱫᱚᱧ ᱦᱟᱛᱟᱣ ᱠᱟᱫᱟ, ᱴᱷᱤᱠ ᱜᱮᱭᱟ᱾ ᱟᱫᱚ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱟᱯᱮ, ᱴᱷᱤᱠ ᱜᱮᱭᱟ᱾ ᱟᱨ ᱱᱩᱭ ᱠᱚᱲᱟ, ᱢᱤᱫ ᱫᱚᱢ ᱦᱟᱭ ᱟᱠᱚ ᱢᱮ᱾ ᱦᱳᱭ᱾ ᱦᱮᱸ, ᱟᱨ ᱯᱮᱭᱟ ᱠᱚᱲᱟ ᱞᱮ ᱦᱮᱡ ᱠᱟᱱᱟ, ᱟᱨ ᱢᱤᱫᱴᱮᱡ ᱫᱚ ᱱᱩᱭ ᱚᱱᱛᱮ ᱨᱮ ᱢᱮᱱᱟᱭᱟ᱾ ᱱᱚᱰᱮ ᱯᱮ ᱧᱮᱞ ᱫᱟᱲᱮᱭᱟᱜᱼᱟ᱾ ᱟᱜᱟᱨ ᱱᱚᱣᱟ ᱯᱟᱹᱠᱩᱲ ᱥᱩᱨ ᱨᱮ ᱢᱮᱱᱟᱜ ᱯᱮ ᱠᱷᱟᱡ ᱡᱟᱦᱟᱸᱭ, ᱱᱚᱰᱮ ᱯᱮ ᱦᱮᱡ ᱫᱟᱲᱮᱭᱟᱜᱼᱟ, ᱠᱩᱞᱤ ᱫᱟᱲᱮᱭᱟᱭᱟ ᱟᱨ ᱱᱚᱰᱮ ᱯᱮ ᱦᱟᱛᱟᱣ ᱫᱟᱲᱮᱭᱟᱜᱼᱟ᱾ ᱟᱫᱚ ᱯᱷᱨᱮᱱᱰᱥ, ᱱᱚᱣᱟ ᱢᱳᱵᱟᱭᱤᱞ ᱫᱚᱠᱟᱱ ᱧᱩᱛᱩᱢ ᱫᱚ ᱠᱟᱱᱟ ᱢᱚᱱᱩ ᱢᱳᱵᱟᱭᱤᱞ ᱨᱤᱯᱮᱭᱟᱨᱤᱝ, ᱴᱷᱤᱠ ᱜᱮᱭᱟ᱾ ᱟᱫᱚ ᱱᱚᱰᱮ ᱯᱮ ᱦᱮᱡ ᱫᱟᱲᱮᱭᱟᱜᱼᱟ᱾ ᱚᱱᱟ ᱤᱭᱟᱨᱯᱷᱳᱱ ᱞᱮ ᱦᱟᱛᱟᱣ ᱠᱮᱫᱟ, ᱱᱚᱜᱼᱚᱭ ᱯᱮ ᱧᱮᱞ ᱫᱟᱲᱮᱭᱟᱜᱼᱟ, ᱱᱚᱣᱟ ᱵᱞᱩᱴᱩᱛᱷ ᱵᱟᱞᱟ ᱠᱟᱱᱟ᱾ दाम में बोले 400 रुपया पड़ेगा। कहाँ ऑन नहीं किया भैया? ऑन कर दिया। हाँ? 200, 250 वाला ये सब मिलेगा, 250 रियलमी। क्या लास्ट कितना तक में होगा? यही लास्ट 400 पड़ेगा, होलसेलिंग रेट है। ये हम लोग होलसेल हम तो जानते हैं यहाँ पे। ये मोबिला कंपनी जो है ना, इसका देखिए बैटरी आता है, एसेसरीज आता है, सब कंपनी है, सब आता है। ये मोबिला कंपनी, ये कोई चाइना वाला नहीं है। ये कंपनी का आपको ब्लूटूथ ये लीजिएगा, मोबिला कंपनी का देख लीजिए, यही कंपनी का लीजिएगा तो आपको 500 का नीचे कोई नहीं छोड़ेगा, क्योंकि वो लोग यहीं से खरीद के लेके जाएगा 400 में, बेचेगा 100 रुपये फायदा। ᱟᱨ ᱚᱱᱟ ᱠᱚᱨᱮ ᱜᱟᱹᱰᱤ ᱠᱚ ᱪᱟᱞᱟᱜ ᱠᱟᱱᱟ᱾ यहाँ पे क्या क्या बनाते हैं भैया? मोबाइल? और टोटल मोबाइल का रेट। सब कुछ ना? ᱱᱚᱰᱮ ᱡᱚᱛᱚ ᱢᱳᱵᱟᱭᱤᱞ ᱠᱚ ᱵᱮᱱᱟᱣ ᱮᱫᱟ, ᱱᱚᱰᱮ ᱯᱮ ᱟᱹᱜᱩ ᱫᱟᱲᱮᱭᱟᱜᱼᱟ ᱟᱨ ᱱᱩᱭ ᱵᱷᱟᱹᱭᱟ ᱥᱟᱞᱟᱜ ᱯᱮ ᱧᱟᱯᱟᱢ ᱫᱟᱲᱮᱭᱟᱜᱼᱟ᱾ कहाँ नहीं बज रहा? नहीं बज रहा। ᱟᱨ ᱢᱤᱫᱴᱮᱡ ᱤᱭᱟᱨᱯᱷᱳᱱ ᱞᱮ ᱦᱟᱛᱟᱣ ᱞᱟᱹᱜᱤᱫ᱾ ᱱᱚᱜᱼᱚᱭ ᱤᱭᱟᱨᱯᱷᱳᱱ ᱞᱮ ᱦᱟᱛᱟᱣ ᱮᱫᱟ ᱱᱤᱛᱚᱜ᱾ ᱠᱮᱨᱚᱝ ᱟᱣᱟᱡᱽ ᱠᱮᱨᱚᱝ? ᱴᱷᱤᱠ ᱪᱷᱚ? कितना वाला है इसका? ये मोबिला कंपनी का है, इसका बैटरी भी आता है। कितना है? 500 दाम है, 450 पड़ेगा। देने वाला दाम बताइए ना। देने वाला ही दाम बता रहे भैया, वो रेगुलर कस्टमर है। हम लोग यहाँ पूछिए, होलसेलिंग करते हैं। जितना भी है यहाँ से सब, जितना छोटा छोटा पार्टी का दुकानदार, सब यहीं से माल लेके जाता है। अच्छा से बोलो, अच्छा से बोलो, कितना? सब यहीं से माल लेके जाता है। ब्लूटूथ व्लूटूथ हम लोग एक आध पीस नहीं रखते हैं, 10-10 पीस, 20-20। इसीलिए तो यहाँ पे आए। जितना भी उधर का दुकानदार है ना, कोयला भैया, सब यहीं से माल लेके जाते हैं। मैं तो जानता हूँ, इसलिए हम लोग आए हैं ना। हाँ। बोल रहे देना कितना पड़ेगा? तो बढ़िया क्वालिटी का? दाम बता रहे हैं। अब बढ़िया क्वालिटी का हो इससे? कौन सा? इससे बढ़िया क्वालिटी में? इससे बढ़िया क्वालिटी में लीजिएगा तो ये ले लीजिए, सेलटेल 750 का आएगा। सेलटेल। आपको 700 पड़ेगा। इसका चार्ज कितना है? ये भी अच्छा क्वालिटी का है। 250 ले लो भैया, 250 ले लो। ये यहाँ से हो रहा है। ᱱᱚᱜᱼᱚᱭ ᱯᱷᱨᱮᱱᱰᱥ, ᱱᱤᱛᱚᱜ ᱨᱩᱣᱟᱹᱲ ᱠᱟᱱᱟᱞᱮ ᱚᱲᱟᱜ ᱥᱮᱫ ᱜᱮ, ᱟᱨ ᱱᱩᱭᱴᱟᱜ ᱠᱚᱲᱟ ᱱᱤᱛ ᱫᱚᱭ ᱪᱟᱞᱟᱣᱮᱫ ᱠᱟᱱ ᱛᱟᱞᱮᱭᱟ᱾ ᱟᱨ ᱛᱷᱚᱲᱟ ᱜᱟᱱ ᱞᱮ ᱱᱟᱥᱛᱟ ᱧᱚᱜᱟ, ᱩᱥᱠᱮ ᱵᱟᱫ ᱚᱲᱟᱜ ᱜᱮᱞᱮ ᱪᱟᱞᱟᱜᱼᱟ᱾